ᱡᱚᱦᱟᱨ ᱜᱮ, ᱤᱧ ᱥᱩᱱᱫᱚᱨᱢᱚᱱ ᱦᱮᱢᱵᱨᱚᱢ᱾ ᱱᱤᱛᱚᱜ ᱨᱟᱭᱨᱚᱝᱯᱩᱨ ᱨᱟᱸᱜᱟᱣ ᱨᱮᱞᱤ ᱠᱷᱚᱱᱟᱜ ᱨᱩᱣᱟᱹᱲ ᱠᱟᱛᱮ ᱚᱲᱟᱜ ᱨᱮ ᱚᱯᱷᱤᱥ ᱨᱤᱧ ᱫᱩᱲᱩᱵ ᱟᱠᱟᱱᱟ᱾ ᱵᱷᱤᱰᱤᱭᱳ ᱛᱟᱞᱟᱛᱮ ᱡᱟᱦᱟᱸ ᱛᱤᱱᱟᱹᱜ ᱱᱮᱣᱛᱟ ᱞᱮᱫ ᱯᱮ ᱛᱟᱵᱚᱱ ᱢᱟᱹᱡᱷᱤ ᱠᱚ, ᱯᱟᱨᱜᱟᱱᱟ ᱠᱚ, ᱫᱤᱥᱚᱢ ᱦᱚᱲ ᱠᱚ, ᱦᱮᱡ ᱥᱮᱴᱮᱨ ᱠᱟᱛᱮ ᱡᱟᱦᱚ ᱟᱹᱰᱤ ᱱᱟᱯᱟᱭ ᱨᱟᱸᱜᱟᱣ ᱨᱮᱞᱤ ᱨᱮ ᱥᱟᱹᱢᱤᱞ ᱠᱟᱛᱮ ᱟᱯᱮ ᱥᱚᱨᱠᱟᱨ ᱟᱵᱚᱣᱟᱜ ᱨᱟᱸᱜᱟᱣ ᱵᱟᱰᱟᱭ ᱦᱚᱪᱚ ᱨᱮ ᱫᱟᱣ ᱯᱮ ᱦᱟᱛᱟᱣ ᱞᱮᱜᱼᱟ᱾ ᱚᱱᱟ ᱞᱟᱹᱜᱤᱫ ᱛᱮ ᱡᱟᱦᱟᱸ ᱟᱥᱮᱠᱟ ᱦᱚᱛᱮᱛᱮ ᱦᱚᱦᱚ ᱞᱮᱱᱟ ᱛᱮᱦᱮᱧ ᱨᱟᱸᱜᱟᱣ ᱨᱮᱞᱤ, ᱚᱱᱟ ᱵᱚᱱ ᱥᱩᱯᱨᱩᱱ ᱟᱠᱟᱫᱼᱟ, ᱥᱟᱠᱥᱮᱥ ᱟᱠᱟᱫᱼᱟ ᱵᱚᱱ᱾ ᱚᱱᱟ ᱤᱫᱤ ᱠᱟᱛᱮ ᱫᱩᱲᱦᱟᱹ ᱛᱮ ᱤᱧ ᱯᱟᱦᱴᱟ ᱠᱷᱚᱱ ᱟᱨ ᱟᱥᱮᱠᱟ ᱯᱟᱦᱴᱟ ᱠᱷᱚᱱᱟᱜ ᱚᱛ ᱡᱚᱦᱚᱜ ᱥᱮᱨᱢᱟ ᱡᱟᱯᱟᱜ ᱜᱚᱰ᱾ ᱱᱟᱭ ᱛᱮᱜᱮ ᱱᱟᱯᱟᱭ ᱛᱮᱜᱮ ᱢᱮᱲᱦᱮᱫ ᱛᱤ ᱢᱮᱲᱦᱮᱫ ᱡᱟᱸᱜᱟ ᱜᱮ ᱢᱟ ᱥᱟᱱᱟᱢ ᱠᱚᱯᱮ ᱥᱮᱴᱮᱨᱮᱱ ᱜᱮᱭᱟ ᱱᱟᱜ ᱛᱟᱵᱚᱱ ᱯᱟᱞᱮᱱ, ᱟᱨ ᱯᱮ ᱥᱮᱴᱮᱨᱮᱱ ᱜᱮᱭᱟ᱾ ᱛᱚ ᱟᱯᱮ ᱵᱟᱲᱟᱭ ᱫᱚᱦᱚ ᱠᱟᱜ ᱯᱮ, ᱱᱚᱝᱠᱟ ᱜᱮ ᱟᱹᱫᱤᱵᱟᱹᱥᱤ ᱡᱩᱢᱤᱫᱚᱜ ᱨᱮᱱᱟᱜ ᱜᱮ ᱢᱮᱱᱟᱜᱼᱟ᱾ ᱱᱚᱣᱟ ᱫᱚ ᱦᱩᱞ ᱫᱚ ᱮᱦᱚᱵ ᱟᱠᱟᱱᱟ, ᱫᱚᱥᱟᱨ ᱦᱩᱞ, ᱫᱚᱥᱟᱨ ᱦᱩᱞ ᱮᱦᱚᱵ ᱟᱠᱟᱱᱟ᱾ ᱟᱥᱮᱠᱟᱭ ᱦᱚᱦᱚ ᱟᱠᱟᱫᱼᱟ, ᱢᱟᱱᱮ ᱫᱚ ᱢᱟᱹᱡᱷᱤ ᱯᱟᱨᱜᱟᱱᱟ ᱠᱚᱣᱟᱜ ᱱᱚᱣᱟ ᱫᱚ ᱢᱟᱨᱟᱝ ᱨᱮᱞᱤ ᱠᱟᱱᱟ᱾ ᱢᱟᱹᱡᱷᱤ ᱵᱟᱵᱟ ᱠᱚ ᱦᱚᱛᱮᱛᱮ ᱱᱚᱣᱟ ᱫᱚ ᱢᱟᱨᱟᱝ ᱨᱮᱞᱤ ᱠᱟᱱᱟ᱾ ᱢᱟᱹᱡᱷᱤ ᱵᱟᱵᱟ ᱠᱚᱣᱟᱜ ᱢᱚᱱᱚᱛ ᱠᱟᱛᱷᱟ ᱱᱚᱰᱮ ᱫᱚ ᱥᱟᱱᱟᱢ ᱥᱚᱫᱚᱨ ᱟᱠᱟᱱᱟ᱾ ᱢᱟᱹᱡᱷᱤ ᱵᱟᱵᱟ ᱠᱚ ᱟᱥᱮᱠᱟ ᱥᱟᱢᱴᱟᱣ ᱠᱟᱛᱮ ᱫᱩ ᱫᱮᱞᱟᱦᱟᱫ ᱠᱚᱣᱟᱭ᱾ ᱟᱥᱮᱠᱟ ᱜᱮ, ᱢᱟᱱᱮ, ᱱᱚᱣᱟ ᱨᱮᱞᱤ ᱨᱮᱱᱟᱝ, ᱮᱢᱟᱱ ᱨᱮᱱᱟᱝ, ᱫᱟᱹᱵᱤ ᱯᱚᱛᱨᱚ ᱨᱮᱱᱟᱝ, ᱥᱟᱱᱟᱢ ᱨᱮᱱᱟᱝ ᱟᱥᱮᱠᱟ ᱜᱮ ᱚᱱᱟᱭ ᱠᱟᱜᱚᱡᱽ ᱠᱚᱞᱚᱢᱮ ᱵᱮᱱᱟᱣ ᱞᱮᱜᱼᱟ᱾ ᱟᱨ ᱢᱟᱹᱡᱷᱤ ᱵᱟᱵᱟ, ᱯᱟᱨᱜᱟᱱᱟ ᱵᱟᱵᱟ ᱠᱚᱣᱟᱱ ᱛᱮᱜᱮ ᱟᱨ ᱥᱟᱱᱟᱢ ᱯᱚᱨᱡᱟ ᱠᱚᱣᱟᱱ ᱛᱮᱜᱮ ᱱᱚᱣᱟ ᱛᱮᱦᱮᱧᱟᱜ ᱠᱟᱹᱢᱤ ᱫᱚ ᱦᱩᱭ ᱥᱟᱹᱛ ᱟᱠᱟᱱᱟ᱾ ᱱᱚᱣᱟ ᱨᱮ ᱚᱠᱚᱭ ᱱᱮᱛᱟ, ᱢᱚᱱᱛᱨᱤ, ᱟᱹᱜᱩᱣᱟᱹᱱᱫᱟᱨ ᱪᱮ ᱟᱨ ᱡᱟᱦᱟᱸᱭ ᱠᱚ ᱮᱴᱟᱜ ᱠᱚᱣᱟᱜ ᱢᱚᱱᱚᱛ ᱠᱚᱫᱚ ᱪᱟᱞᱟᱣ ᱠᱟᱛᱮ ᱵᱟᱝ ᱠᱟᱛᱮ ᱟᱥᱮᱠᱟ ᱛᱚᱦᱚᱨ, ᱢᱮᱱᱢᱮ ᱢᱟᱹᱡᱷᱤ ᱯᱟᱨᱜᱟᱱᱟ ᱠᱚᱣᱟᱜ ᱛᱚᱦᱚᱨ ᱞᱮᱠᱟᱛᱮ, ᱩᱱᱠᱩ ᱠᱚᱣᱟᱜ ᱦᱚᱨ ᱫᱤᱥᱟᱹ ᱟᱨ ᱞᱟᱹᱭ ᱫᱤᱥᱟᱹ ᱞᱮᱠᱟᱛᱮ ᱛᱮᱦᱮᱧᱟᱜ ᱠᱟᱹᱢᱤ ᱦᱚᱨᱟ ᱫᱚ ᱦᱩᱭ ᱥᱟᱹᱛ ᱟᱠᱟᱱᱟ᱾ ᱛᱮᱦᱮᱧ ᱠᱟᱹᱢᱤ ᱦᱚᱨᱟ ᱫᱚ ᱛᱟᱵᱚ ᱱᱚᱣᱟ ᱛᱟᱦᱮᱸ ᱠᱟᱱᱟ ᱡᱮ ᱨᱩᱱᱴᱟ ᱠᱳᱢᱯᱟᱱᱤ ᱫᱚ ᱟᱞᱚᱭ ᱦᱤᱡᱩᱜ ᱢᱟ ᱟᱨ ᱟᱵᱚᱣᱟᱜ ᱰᱤ ᱵᱟᱹᱲᱤ ᱨᱮ ᱟᱞᱚᱭ ᱫᱚᱠᱷᱚᱞ ᱢᱟ, ᱟᱵᱚ ᱫᱚ ᱩᱱᱤ ᱚᱛ ᱦᱟᱥᱟ ᱵᱟᱵᱚᱱ ᱮᱢᱟᱭᱟ, ᱱᱚᱣᱟ ᱠᱟᱛᱷᱟ ᱥᱚᱨᱠᱟᱨ ᱵᱚ ᱞᱟᱹᱭ ᱟᱫᱮᱭᱟ᱾ ᱱᱚᱣᱟ ᱠᱟᱛᱷᱟ ᱟᱵᱚᱭᱤᱡ ᱢᱚᱦᱟᱢᱚᱦᱤᱢ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱛᱤᱠᱤᱱ ᱴᱷᱮᱱ ᱱᱚᱣᱟ ᱠᱷᱚᱵᱚᱨ ᱵᱚᱱ ᱵᱷᱮᱡᱟ ᱠᱮᱜᱼᱟ ᱯᱨᱚᱥᱟᱥᱚᱱ ᱦᱚᱛᱮᱛᱮ, ᱥᱟᱵ ᱠᱚᱞᱮᱠᱴᱚᱨ, ᱠᱚᱞᱮᱠᱴᱚᱨ ᱦᱚᱛᱮᱛᱮ᱾ ᱵᱤᱥᱛᱤ ᱠᱟᱛᱮ ᱱᱚᱣᱟ ᱫᱩᱠ ᱟᱴᱠᱟᱨ ᱞᱮᱱᱟ ᱟᱹᱫᱤᱵᱟᱹᱥᱤ ᱥᱟᱱᱛᱟᱲ ᱦᱚ, ᱢᱟᱱᱮ ᱟᱹᱫᱤᱵᱟᱹᱥᱤ ᱱᱤᱭᱩᱡᱽ ᱨᱤᱯᱳᱨᱴᱟᱨ ᱠᱚ ᱪᱮᱛᱟᱱ ᱨᱮ ᱥᱚᱨᱠᱟᱨᱟᱜ ᱡᱳᱨ ᱡᱩᱞᱩᱢ ᱚᱛᱛᱟᱪᱟᱨ, ᱱᱚᱣᱟ ᱠᱩᱥᱤ ᱵᱟᱝ ᱦᱩᱭ ᱞᱮᱱᱟ᱾ ᱯᱨᱚᱥᱟᱥᱚᱱ ᱠᱚᱣᱟᱜ ᱡᱳᱨ ᱡᱩᱞᱩᱢ ᱚᱛᱛᱟᱪᱟᱨ ᱠᱩᱥᱤ ᱵᱟᱝ ᱦᱩᱭ ᱞᱮᱱᱟ᱾ ᱯᱨᱚᱥᱟᱥᱚᱱ ᱠᱚ ᱟᱵᱚᱨᱤᱱ ᱱᱤᱭᱩᱡᱽ ᱨᱤᱯᱳᱨᱴᱟᱨ ᱠᱚᱠᱚ ᱫᱟᱞ ᱢᱟᱭᱟᱝ ᱮᱫ ᱠᱚᱣᱟ, ᱫᱟᱞ ᱠᱷᱟᱭᱮᱫ ᱠᱚᱣᱟ ᱠᱚ, ᱭᱟᱱᱤ ᱠᱤ ᱦᱟᱯ ᱢᱟᱨᱰᱟᱨ ᱮᱫ ᱠᱚᱣᱟ ᱠᱚ᱾ ᱱᱚᱣᱟ ᱨᱮᱭᱟᱜ ᱪᱮᱫ ᱯᱚᱫᱚᱠᱷᱮᱯ ᱦᱚᱸ ᱥᱚᱨᱠᱟᱨ ᱵᱟᱭ ᱦᱟᱛᱟᱣᱮᱜᱼᱟ᱾ ᱟᱨ ᱚᱲᱟᱜ ᱫᱷᱟᱹᱵᱤᱡ ᱪᱟᱞᱟᱣ ᱠᱟᱛᱮ ᱮᱨᱟ ᱦᱚᱯᱚᱱ ᱫᱷᱟᱹᱵᱤᱡ ᱠᱚ ᱫᱷᱚᱢᱠᱟᱣᱮᱫ ᱠᱚᱣᱟ ᱩᱱᱠᱩ ᱢᱤᱢᱤᱫᱴᱟᱝ ᱜᱩᱱᱰᱟ, ᱵᱮᱱᱟᱣ ᱜᱩᱱᱰᱟ, ᱥᱟᱥᱛᱷᱟ ᱜᱩᱱᱰᱟ᱾ ᱦᱳ ᱥᱟᱱᱛᱟᱲᱤ ᱱᱤᱭᱩᱡᱽ ᱪᱟᱞᱟᱣᱮᱫ ᱨᱚᱢᱮᱥ ᱥᱚᱨᱮᱱ ᱜᱚᱢᱠᱮ ᱛᱤᱠᱤᱱ ᱠᱚ ᱫᱷᱚᱢᱠᱟᱣ ᱞᱮᱫ ᱠᱤᱱᱟ ᱚᱲᱟᱜ ᱪᱟᱞᱟᱣ ᱠᱟᱛᱮ ᱵᱤᱰᱤᱳ ᱜᱚᱢᱠᱮ ᱨᱤᱱ ᱜᱩᱱᱰᱟ᱾ ᱵᱤᱰᱤᱳ ᱜᱚᱢᱠᱮ ᱫᱚ ᱱᱚᱣᱟ ᱠᱟᱛᱷᱟ ᱫᱚ ᱵᱟᱭ ᱞᱟᱹᱭ ᱟᱠᱟᱫ ᱤᱧ ᱨᱤᱱ ᱠᱟᱱᱟ ᱠᱚ ᱢᱮᱱᱛᱮ, ᱟᱠᱚ ᱜᱮᱠᱚ ᱞᱟᱹᱭᱩᱜ ᱠᱟᱱᱟ, ᱟᱞᱮ ᱫᱚ ᱵᱤᱰᱤᱳ ᱜᱚᱢᱠᱮ ᱨᱤᱱ ᱠᱟᱱᱟᱞᱮ ᱢᱮᱱᱛᱮ᱾ ᱛᱤᱱᱟᱹᱜ ᱥᱟᱹᱨᱤ ᱛᱤᱱᱟᱹᱜ ᱠᱷᱟᱹᱞᱤ ᱚᱱᱟ ᱫᱚ ᱟᱠᱚ ᱜᱮᱠᱚ ᱵᱟᱰᱟᱭᱟ, ᱡᱟᱦᱟᱸᱭ ᱠᱚ ᱞᱟᱹᱭᱮᱜᱼᱟ ᱡᱮ ᱵᱟᱝ ᱟᱞᱮ ᱫᱚ ᱵᱤᱰᱤᱳ ᱨᱤᱱ ᱨᱤᱞᱮᱴᱤᱵᱷ ᱠᱟᱱᱟᱞᱮ ᱟᱨ ᱵᱤᱰᱤᱳ ᱜᱩᱱᱰᱟ ᱠᱟᱱᱟᱞᱮ ᱢᱮᱱᱛᱮ᱾ ᱱᱚᱜᱼᱚᱭ ᱱᱚᱣᱟ ᱠᱟᱛᱷᱟ ᱠᱚ ᱥᱟᱱᱟᱢ ᱠᱚ ᱵᱟᱝ ᱥᱟᱦᱟᱣ ᱠᱟᱛᱮ ᱵᱟᱠᱚ ᱴᱟᱨᱦᱟᱣ ᱫᱟᱲᱮᱭᱟᱫᱟ, ᱵᱟᱠᱚ ᱛᱷᱤᱨ ᱫᱟᱲᱮᱭᱟᱫᱟ᱾ ᱚᱱᱟ ᱠᱷᱟᱹᱛᱤᱨ ᱛᱮᱜᱮ ᱛᱮᱦᱮᱧᱟᱜ ᱨᱟᱸᱜᱟᱣ ᱨᱮᱞᱤ ᱫᱚ ᱥᱟᱯᱲᱟᱣ ᱞᱮᱱᱟ᱾ ᱚᱱᱟ ᱪᱤᱠᱟ 10,000 ᱯᱞᱟᱥ ᱦᱚᱲ ᱠᱚ ᱡᱟᱣᱨᱟ ᱞᱮᱱᱟ᱾ 2 ᱠᱤᱞᱳᱢᱤᱴᱟᱨ ᱡᱟᱦᱟᱸ ᱜᱮ ᱨᱳᱰ ᱡᱟᱢ ᱠᱟᱛᱮ ᱟᱹᱰᱤ ᱥᱟᱺᱜᱤᱧ ᱵᱚᱧ ᱵᱚᱧ ᱵᱚᱱ ᱛᱷᱤᱨᱭᱟᱹᱣ ᱞᱮᱱ ᱛᱟᱦᱮᱸᱫ, ᱥᱟᱱᱟᱢ ᱠᱚᱜᱮ ᱯᱮ ᱵᱟᱰᱟᱭ ᱞᱮᱜᱼᱟ᱾ ᱛᱚ ᱱᱚᱝᱠᱟ ᱜᱮ ᱟᱨᱦᱚᱸ ᱱᱚᱣᱟ ᱫᱚ ᱮᱛᱚᱦᱚᱵ ᱠᱟᱱᱟ᱾ ᱚᱠᱛᱚ ᱡᱟᱹᱱᱤᱡ ᱟᱨᱦᱚᱸ ᱟᱥᱮᱠᱟᱭ ᱦᱚᱦᱚᱭᱟ, ᱟᱥᱮᱠᱟᱭ ᱦᱚᱦᱚᱭᱟ, ᱢᱟᱱᱮ ᱫᱚ ᱢᱟᱹᱡᱷᱤ ᱠᱚᱭ ᱵᱟᱧᱪᱟᱣ ᱠᱚ ᱞᱟᱹᱜᱤᱫ ᱮ ᱦᱚᱦᱚᱭᱟ, ᱢᱟᱱᱮ ᱫᱚ ᱟᱹᱛᱩ ᱫᱤᱥᱚᱢ ᱵᱟᱧᱪᱟᱣ ᱞᱟᱹᱜᱤᱫ ᱮ ᱦᱚᱦᱚᱭᱟ᱾ ᱱᱚᱝᱠᱟ ᱜᱮ ᱥᱟᱱᱟᱢ ᱵᱚᱱ ᱡᱟᱣᱨᱟᱜ ᱢᱟ᱾ ᱟᱨᱦᱚᱸ ᱡᱷᱟᱲᱠᱷᱚᱸᱰ ᱫᱤᱥᱚᱢ, ᱵᱮᱝᱜᱚᱞ ᱫᱤᱥᱚᱢ ᱠᱚᱨᱮ ᱠᱷᱚᱱ ᱯᱟᱨᱜᱟᱱᱟ ᱠᱚᱠᱚ ᱥᱮᱴᱮᱨ ᱞᱮᱱᱟ᱾ ᱟᱹᱰᱤ ᱜᱮ ᱥᱟᱨᱦᱟᱣ ᱩᱱᱠᱩ ᱞᱟᱹᱜᱤᱫ ᱦᱚᱸ, ᱱᱚᱣᱟ ᱟᱥᱮᱠᱟ ᱯᱟᱦᱴᱟ ᱠᱷᱚᱱ ᱥᱟᱶᱛᱮ ᱤᱧ ᱯᱟᱦᱴᱟ ᱠᱷᱚᱱ ᱦᱚᱸ᱾ ᱟᱫᱚ ᱢᱟ ᱱᱚᱝᱠᱟ ᱜᱮ ᱟᱵᱚᱣᱟᱜ ᱫᱟᱹᱵᱤ ᱵᱚᱱ ᱩᱯᱚᱥᱛᱷᱟᱯᱚᱱᱟᱭᱟ, ᱡᱟᱦᱟᱸ ᱞᱮᱠᱟ ᱛᱮᱜᱮ ᱦᱩᱭᱮᱱ, ᱥᱚᱨᱠᱟᱨ ᱵᱚᱱ ᱵᱟᱲᱟᱭ ᱦᱚᱪᱚᱭᱮᱭᱟ᱾ ᱚᱠᱚᱭ ᱫᱚ ᱨᱟᱹᱜᱤ ᱨᱟᱹᱜᱤ ᱛᱮ, ᱚᱠᱚᱭ ᱫᱚ ᱮᱜᱮᱨ ᱮᱜᱮᱨ ᱛᱮ, ᱚᱠᱚᱭ ᱫᱚ ᱠᱟᱞ ᱠᱟᱞᱟᱣ ᱛᱮ, ᱚᱠᱚᱭ ᱫᱚ ᱨᱚᱲ ᱛᱮ, ᱚᱠᱚᱭ ᱫᱚ ᱠᱟᱜᱚᱡᱽ ᱠᱚᱞᱚᱢ ᱛᱮ, ᱡᱟᱦᱟᱸ ᱞᱮᱠᱟ ᱛᱮᱜᱮ ᱥᱚᱨᱠᱟᱨ ᱟᱵᱚ ᱵᱚᱱ ᱵᱟᱲᱟᱭ ᱦᱚᱪᱚᱭᱮᱭᱟ, ᱮ ᱥᱚᱨᱠᱟᱨ, ᱟᱞᱮ ᱫᱚ ᱵᱟᱞᱮ ᱠᱩᱥᱤᱜ ᱠᱟᱱᱟ, ᱟᱞᱮᱭᱟᱜ ᱜᱟᱹᱫᱤ ᱪᱮ ᱵᱷᱤᱴᱟᱢᱟᱴᱤ ᱟᱞᱮ ᱫᱚ ᱵᱟᱝ ᱮᱢᱚᱜ ᱥᱟᱱᱟᱭᱮᱫ ᱞᱮᱭᱟ ᱟᱨ ᱵᱟᱞᱮ ᱮᱢᱚᱜᱼᱟ᱾ ᱡᱟᱦᱟᱸ ᱡᱚᱦᱚᱜ ᱥᱚᱝᱵᱤᱫᱷᱟᱱ ᱵᱟᱭ ᱛᱟᱦᱮᱸ ᱠᱟᱱᱟ, ᱡᱟᱦᱟᱸ ᱡᱚᱦᱚᱜ ᱫᱤᱠᱩ ᱱᱚᱣᱟ ᱫᱤᱥᱚᱢ ᱵᱟᱠᱚ ᱵᱚᱞᱚ ᱦᱮᱡ ᱞᱮᱱᱟ, ᱩᱱ ᱡᱚᱦᱚᱜ ᱠᱷᱚᱱᱟᱜ ᱱᱚᱣᱟ ᱟᱹᱛᱩ ᱫᱤᱥᱚᱢ ᱟᱞᱮ ᱫᱚ ᱛᱮᱸᱜᱮᱱ ᱛᱟᱞᱟᱠ ᱠᱟᱛᱮ ᱢᱮᱱᱟᱜ ᱟᱠᱟᱫ ᱞᱮᱭᱟ᱾ ᱱᱚᱣᱟ ᱟᱹᱛᱩ ᱫᱤᱥᱚᱢ ᱫᱚ ᱟᱞᱮ ᱵᱟᱞᱮ ᱫᱚᱦᱚᱭᱟ, ᱟᱹᱛᱩ ᱫᱤᱥᱚᱢ ᱨᱮᱫᱚ ᱟᱞᱮ ᱨᱩᱱᱴᱟ ᱫᱚ ᱵᱟᱞᱮ ᱫᱚᱦᱚ ᱦᱮᱡ ᱦᱚᱪᱚ ᱟᱭᱟ, ᱪᱮ ᱟᱡᱟᱜ ᱠᱟᱹᱨᱠᱷᱟᱱᱟ ᱦᱚᱸ ᱵᱟᱞᱮ ᱫᱚᱦᱚ ᱫᱚᱲᱚᱢ ᱦᱚᱪᱚ ᱟᱭᱟ᱾ ᱱᱚᱣᱟ ᱫᱟᱹᱵᱤ ᱤᱫᱤ ᱠᱟᱛᱮ ᱜᱮ ᱛᱮᱦᱮᱧ ᱟᱵᱚ ᱵᱚᱱ ᱡᱟᱣᱨᱟ ᱞᱮᱱᱟ, ᱡᱚᱛᱚ ᱜᱮᱯᱮ ᱵᱟᱲᱟᱭ ᱠᱮᱫ ᱛᱟᱵᱚᱱᱟ᱾ ᱟᱨ ᱢᱟ ᱱᱚᱣᱟ ᱠᱚ ᱡᱟᱦᱟᱸ ᱠᱚᱧ ᱞᱟᱹᱭ ᱠᱮᱫ ᱫᱚ, ᱱᱚᱣᱟ ᱠᱚ ᱫᱟᱹᱵᱤ ᱠᱚᱵᱚᱱ ᱮᱢᱟᱫᱮᱭᱟ᱾ ᱦᱟᱯᱮᱱ ᱫᱤᱱ ᱨᱮ ᱟᱨᱦᱚᱸ ᱡᱩᱫᱤ ᱩᱥᱠᱩᱨᱟᱭ, ᱱᱚᱝᱠᱟ ᱜᱮᱵᱚᱱ ᱡᱟᱣᱨᱟᱜᱼᱟ᱾ ᱩᱱ ᱡᱚᱦᱚᱜ ᱫᱚ ᱟᱨᱦᱚᱸ ᱱᱚᱣᱟ ᱠᱷᱚᱱ ᱰᱚᱵᱚᱞ ᱨᱟᱸᱜᱟᱣ ᱠᱟᱛᱮ ᱵᱚᱱ ᱦᱤᱡᱩᱜ ᱢᱟ᱾ ᱩᱨᱤᱡ ᱫᱷᱟᱨᱟ, ᱴᱟᱭᱤᱴ ᱫᱷᱟᱨᱟ, ᱨᱟᱹᱜᱤ ᱫᱷᱟᱨᱟ, ᱨᱟᱸᱜᱟᱣ ᱫᱷᱟᱨᱟ, ᱛᱟᱠᱤ ᱥᱚᱨᱠᱟᱨ ᱵᱚᱱ ᱵᱟᱲᱟᱭ ᱢᱟ ᱡᱮ ᱟᱹᱫᱤᱵᱟᱹᱥᱤ ᱠᱚ ᱪᱮᱛᱟᱣᱮᱱᱟ ᱠᱚ, ᱟᱨ ᱠᱚ ᱪᱮᱛᱟᱣᱱᱟᱭᱮᱱᱟ, ᱟᱨ ᱠᱚ ᱪᱮᱸᱜᱷᱟᱭᱮᱱᱟ ᱠᱚ, ᱟᱨ ᱠᱚ ᱪᱤᱨᱜᱟᱹᱞᱮᱱᱟ᱾ ᱴᱷᱤᱠ ᱜᱮᱭᱟ, ᱢᱟ ᱛᱟᱵᱚᱱ ᱥᱟᱱᱟᱢ ᱠᱚᱜᱮ ᱢᱟ ᱢᱮᱬᱦᱮᱫ ᱛᱤ ᱢᱮᱬᱦᱮᱫ ᱡᱟᱸᱜᱟ ᱥᱮᱴᱮᱨ ᱮᱱᱟ ᱯᱮ ᱛᱮᱦᱮᱧ ᱧᱤᱫᱟᱹ᱾ ᱟᱹᱰᱤ ᱟᱹᱰᱤ ᱥᱟᱨᱦᱟᱣ᱾ ᱱᱟᱭ ᱵᱟᱲᱮ ᱱᱟᱯᱟᱭ ᱵᱟᱲᱮ ᱢᱟ᱾ ᱟᱨᱦᱚᱸ ᱫᱟᱨᱟᱭ ᱱᱟᱝ ᱨᱮ ᱱᱚᱝᱠᱟ ᱜᱮ ᱩᱥᱟᱹᱨᱟ ᱥᱟᱺᱦᱤᱡ ᱜᱮ ᱟᱨᱦᱚᱸ ᱱᱚᱝᱠᱟ ᱟᱵᱚᱣᱟᱜ ᱢᱤᱪᱷᱤᱞ ᱨᱮ ᱟᱨ ᱵᱟᱝ ᱥᱚᱨᱠᱟᱨ ᱥᱟᱞᱟᱜ ᱫᱩᱲᱩᱵ ᱧᱟᱯᱟᱢ ᱨᱮ, ᱨᱚᱯᱚᱲ ᱨᱮ ᱟᱨ ᱫᱟᱹᱵᱤ ᱩᱯᱚᱥᱛᱷᱟᱯᱚᱱᱟ ᱨᱮ ᱱᱚᱝᱠᱟ ᱜᱮᱵᱚᱱ ᱡᱟᱣᱨᱟᱜ ᱢᱟ᱾ ᱡᱚᱦᱟᱨ ᱜᱮ ᱢᱟ, ᱤᱧ ᱥᱩᱱᱫᱚᱨ ᱢᱳᱦᱚᱱ ᱦᱮᱢᱵᱨᱚᱢ, ᱥᱟᱶᱛᱟ ᱢᱟᱰᱣᱟ ᱥᱩᱛᱨᱮᱛ, ᱟᱥᱮᱠᱟ᱾ ᱡᱚᱦᱟᱨ᱾